ᱦᱮᱞᱳ ᱵᱚᱭᱦᱟ ᱠᱚ, ᱜᱚᱜᱚ ᱠᱚ, ᱵᱟᱵᱟ ᱠᱚ, ᱟᱨ ᱥᱟᱶᱛᱮ ᱫᱤᱫᱤ ᱠᱚ, ᱡᱚᱛᱚ ᱜᱮ ᱤᱧ ᱥᱮᱫ ᱠᱷᱚᱱ ᱥᱮᱛᱟᱜ ᱡᱚᱦᱟᱨ᱾ ᱟᱨ ᱛᱤᱦᱤᱧ ᱱᱤᱛᱚᱜ ᱢᱤᱱᱟᱹᱧᱟ ᱱᱚᱰᱮ, ᱛᱤᱸᱜᱩ ᱠᱟᱹᱱᱟᱹᱧ᱾ ᱛᱚ ᱛᱤᱦᱤᱧᱟᱜ ᱵᱞᱚᱜ ᱨᱮᱫᱚ ᱯᱮ ᱧᱮᱞ ᱫᱟᱲᱮᱭᱟᱜ ᱠᱟᱱᱟ ᱯᱮ, ᱱᱩᱭ ᱟᱵᱚ ᱥᱟᱶᱛᱮ ᱢᱤᱫᱴᱮᱡ ᱠᱚᱲᱟ ᱢᱮᱱᱟᱭᱟ, ᱦᱚᱞᱟ ᱜᱮ ᱢᱮᱞᱟ ᱧᱮᱞ ᱠᱷᱚᱱᱮ ᱦᱮᱡ ᱠᱟᱱᱟᱭ᱾ ᱧᱤᱫᱟᱹ ᱢᱮᱞᱟ ᱧᱮᱞ ᱪᱟᱞᱟᱣ ᱞᱮᱱᱟ, ᱡᱟᱛᱨᱟ ᱢᱮᱞᱟ᱾ ᱦᱮᱸ ᱜᱟᱭᱥ, ᱤᱧ ᱦᱚᱸ ᱡᱟᱹᱯᱤᱫ ᱵᱮᱨᱮᱫ ᱱᱤᱛ ᱜᱤᱧ ᱦᱮᱡ, ᱱᱚᱜᱼᱚᱭ ᱟᱹᱰᱤ ᱤᱭᱟᱹ ᱟᱹᱭᱠᱟᱹᱣ ᱫᱟ᱾ ᱟᱵᱚ ᱫᱚ ᱯᱷᱟᱨᱤᱥ ᱟᱹᱣᱨᱤ ᱞᱮ ᱯᱷᱟᱨᱤᱥᱚᱜᱼᱟ, ᱟᱨ ᱱᱤᱞᱮ ᱧᱩ ᱵᱟᱲᱟ ᱠᱟᱫᱟ ᱧᱤᱫᱟᱹ ᱢᱮᱞᱟ ᱨᱮ, ᱛᱚ ᱯᱩᱨᱟᱹ ᱡᱚᱛᱚ ᱦᱚᱲ ᱜᱮ ᱯᱷᱟᱨᱤᱥ ᱫᱚ ᱟᱹᱣᱨᱤ ᱞᱮ ᱟᱹᱭᱠᱟᱹᱣᱟ᱾ ᱟᱨ ᱛᱮᱦᱮᱧ ᱦᱚᱸ ᱢᱮᱞᱟ ᱠᱟᱱ ᱜᱮᱭᱟ᱾ ᱛᱮᱦᱮᱧ ᱫᱤᱱ ᱵᱷᱟᱹᱨᱤ ᱟᱛᱳ ᱟᱛᱳ ᱨᱮ ᱱᱟᱭᱤᱴ ᱥᱳ ᱦᱩᱭᱩᱜᱼᱟ, ᱯᱨᱳᱜᱨᱟᱢ ᱢᱮᱱᱟᱜᱼᱟ᱾ ᱛᱚ ᱱᱩᱠᱩ ᱫᱚ ᱡᱩᱣᱟᱹᱱ ᱠᱚᱲᱟ ᱠᱟᱱᱟ ᱠᱚ, ᱵᱟᱨ ᱵᱳᱛᱚᱞ ᱛᱮᱠᱚ ᱵᱩᱞᱩᱜ ᱠᱚ, ᱡᱟᱹᱥᱛᱤ ᱫᱚ ᱵᱟᱠᱚ ᱧᱩ ᱫᱟᱲᱮᱭᱟᱜᱼᱟ ᱠᱚ᱾ ᱟᱨ ᱢᱮᱞᱟ ᱫᱚ ᱢᱤᱫ ᱧᱤᱫᱟᱹ ᱠᱚ ᱧᱮᱞ ᱠᱚ, ᱠᱟᱡᱟᱠ ᱧᱮᱞ᱾ ᱟᱨ ᱱᱤᱛᱚᱜ ᱢᱤᱱᱟᱹᱧᱟ ᱥᱚᱲᱚᱠ ᱨᱮᱧ ᱛᱤᱸᱜᱩ ᱠᱟᱱᱟ᱾ ᱛᱚ ᱚᱠᱟ ᱫᱚ ᱱᱚᱣᱟ ᱥᱚᱲᱚᱠ ᱧᱮᱞᱚᱜ ᱠᱟᱱ ᱛᱟᱞᱮᱭᱟ, ᱱᱚᱣᱟ ᱫᱚ ᱢᱮᱱ ᱨᱳᱰ ᱠᱟᱱ ᱛᱟᱞᱮᱭᱟ᱾ ᱟᱨ ᱱᱚᱣᱟ ᱨᱳᱰ ᱫᱚ ᱵᱷᱟᱜᱚᱞᱯᱩᱨ ᱫᱷᱟᱹᱵᱤᱡ ᱥᱟᱯᱷᱟᱨ ᱪᱟᱞᱟᱜ ᱠᱟᱱ ᱛᱟᱞᱮᱭᱟ᱾ ᱟᱨ ᱢᱤᱫᱴᱮᱱ ᱱᱚᱜᱼᱚᱭ ᱱᱚᱛᱮ ᱨᱮ ᱵᱟᱹᱵᱩ ᱠᱚᱲᱟ ᱢᱮᱱᱟᱭ ᱛᱟᱞᱮᱭᱟ, ᱱᱩᱭ ᱴᱳᱴᱳ ᱵᱟᱞᱟ ᱵᱟᱹᱵᱩ᱾ ᱱᱩᱭ ᱫᱚ ᱛᱟᱹᱲᱤ ᱜᱮ ᱪᱟᱞᱟᱜ ᱞᱟᱹᱜᱤᱫ᱾ ᱛᱟᱹᱲᱤ ᱟᱹᱠᱷᱨᱤᱧ ᱫᱚ ᱯᱩᱨᱟᱹ ᱯᱷᱮᱢᱟᱥ ᱠᱚᱲᱟ ᱠᱟᱱᱟᱭ᱾ ᱛᱚ ᱧᱮᱞᱚᱜ ᱠᱟᱱᱟ ᱯᱮ, ᱜᱟᱹᱰᱤ ᱨᱮ ᱫᱮᱡ ᱴᱷᱤᱠ ᱱᱟᱭ ᱟᱨ ᱜᱟᱹᱰᱤ ᱥᱴᱟᱨᱴ ᱞᱟᱹᱜᱤᱫ᱾ ᱛᱚ ᱵᱟᱹᱭ ᱵᱟᱹᱭ ᱛᱮ ᱟᱭᱟᱜ ᱜᱟᱹᱰᱤ ᱦᱩᱰᱩᱨ ᱦᱩᱰᱩᱨ ᱮ ᱢᱚᱰᱷᱟᱭ ᱛᱟᱭᱟ᱾ ᱟᱨ ᱱᱚᱜᱼᱚᱭ ᱧᱮᱞ ᱛᱟᱯᱮ ᱰᱤᱵᱟᱹ, ᱱᱚᱣᱟ ᱨᱮ ᱯᱮᱨᱮᱡ ᱡᱟᱨᱠᱤᱱ ᱮ ᱟᱹᱜᱩᱭᱮᱭᱟ᱾ ᱛᱤᱱᱟᱹᱜ ᱰᱤᱵᱟᱹ ᱯᱮ ᱧᱮᱞ ᱮᱫᱟ, ᱡᱚᱛᱚ ᱡᱟᱨᱠᱤᱱ ᱛᱮ ᱯᱮᱨᱮᱡ ᱠᱟᱛᱮ ᱟᱹᱜᱩᱭᱮᱭᱟ᱾ ᱟᱨ ᱫᱤᱱ ᱵᱷᱟᱹᱨᱤ ᱛᱮᱦᱮᱧ ᱫᱚ ᱟᱨᱦᱚᱸ ᱢᱮᱞᱟ ᱧᱮᱞ ᱵᱩᱡᱷᱟᱹᱜ ᱠᱟᱱᱟ, ᱢᱮᱞᱟ ᱥᱮᱫ ᱤᱫᱤᱭᱟ ᱥᱮ ᱛᱟᱹᱲᱤ ᱠᱚ᱾ ᱛᱚ ᱜᱟᱹᱰᱤ ᱱᱚᱜᱼᱚᱭ ᱜᱮ ᱟᱹᱪᱩᱨ ᱫᱟᱭ ᱵᱟᱹᱭ ᱵᱟᱹᱭ ᱛᱮ᱾ ᱟᱨ ᱱᱤᱛᱚᱜ ᱢᱚᱰᱷᱟ ᱞᱟᱹᱜᱤᱫ ᱛᱟᱹᱲᱤ ᱟᱹᱜᱩ᱾ ᱟᱨ ᱱᱤᱛᱚᱜ ᱵᱞᱚᱜ ᱨᱮ ᱱᱤᱛᱚᱜ ᱢᱤᱱᱟᱹᱧᱟ, ᱥᱮᱛᱟᱜ ᱵᱮᱞᱟ ᱠᱟᱱᱟ, ᱱᱤᱛᱚᱜ ᱞᱟᱜᱽ ᱵᱷᱟᱜᱽ 8-9 ᱵᱟᱡᱟᱜ ᱞᱟᱹᱜᱤᱫ᱾ ᱟᱨ ᱱᱤᱛᱚᱜ ᱢᱤᱱᱟᱹᱧᱟ ᱱᱚᱸᱰᱮ ᱨᱳᱰ ᱨᱮ, ᱟᱨ ᱪᱟᱸᱫᱳ ᱦᱚᱸᱭ ᱨᱟᱠᱟᱵ ᱴᱷᱤᱠ ᱠᱟᱱᱟᱭ᱾ ᱧᱮᱞ ᱫᱟᱲᱮ ᱠᱟᱱᱟ ᱯᱮ ᱱᱚᱛᱮ ᱪᱟᱸᱫᱳᱭ ᱨᱟᱠᱟᱵ ᱴᱷᱤᱠ ᱠᱟᱱᱟ᱾ ᱟᱨ ᱪᱷᱳᱴᱟ ᱢᱳᱴᱟ ᱱᱚᱛᱮ ᱥᱚᱰᱚᱜ ᱢᱮᱱᱟᱜ ᱛᱟᱞᱮᱭᱟ, ᱜᱟᱰᱟ ᱢᱮᱱᱟᱜ ᱛᱟᱞᱮᱭᱟ᱾ ᱟᱨ ᱱᱚᱣᱟ ᱜᱟᱰᱟ ᱨᱮᱫᱚ ᱪᱮᱫ ᱠᱚ ᱢᱮᱱᱟ, ᱜᱮᱰᱮ ᱠᱚ ᱰᱟᱹᱵᱽᱨᱟᱹ ᱵᱟᱲᱟᱜ ᱠᱟᱱ ᱛᱟᱞᱮᱭᱟ᱾ ᱟᱨ ᱱᱚᱜᱼᱚᱭ ᱱᱚᱛᱮ ᱨᱮ ᱚᱲᱟᱜ ᱠᱚ ᱵᱮᱱᱟᱣ ᱵᱟᱲᱟ ᱠᱟᱱ ᱛᱟᱞᱮᱭᱟ, ᱵᱟᱨᱭᱟ ᱯᱮᱭᱟ ᱱᱟᱣᱟ ᱜᱮ ᱚᱲᱟᱜ ᱞᱮ ᱚᱲᱟᱜ ᱵᱟᱲᱟ ᱠᱟᱫᱟᱞᱮ᱾ ᱟᱨ ᱦᱟᱱᱮ ᱦᱟᱱᱛᱮ ᱨᱮ ᱜᱩᱦᱩᱢ ᱠᱚ ᱪᱟᱥ ᱠᱟᱫᱟ ᱠᱚ, ᱜᱩᱦᱩᱢ ᱠᱚ ᱯᱟᱴᱟᱣ ᱵᱟᱲᱟᱭ ᱫᱟᱠᱚ, ᱠᱷᱮᱛ ᱠᱚ ᱛᱤᱡ ᱠᱟᱫᱟ ᱠᱚ᱾ ᱛᱚ ᱜᱟᱛᱮ ᱠᱚ, ᱥᱚᱨᱦᱟᱭ ᱛᱟᱦᱮᱸ ᱠᱟᱱ ᱛᱟᱞᱮᱭᱟ 9 ᱛᱟᱹᱨᱤᱠᱷ, ᱟᱨ ᱛᱤᱦᱤᱧ ᱫᱚ ᱯᱟᱲᱟᱣᱱᱟ 18 ᱛᱟᱹᱨᱤᱠᱷ᱾ ᱛᱚ ᱥᱚᱨᱦᱟᱭ ᱫᱚ ᱯᱟᱨᱚᱢᱮᱱ ᱛᱟᱞᱮᱭᱟ, ᱛᱤᱦᱤᱧ 18 ᱛᱟᱹᱨᱤᱠᱷ ᱯᱟᱲᱟᱣᱱᱟ᱾ ᱛᱚ 15 ᱛᱟᱹᱨᱤᱠᱷ ᱫᱷᱟᱹᱵᱤᱡ ᱥᱚᱨᱦᱟᱭ ᱛᱟᱦᱮᱸ ᱠᱟᱱ ᱛᱟᱞᱮᱭᱟ᱾ ᱛᱚ ᱟᱨ ᱱᱤᱛ ᱫᱚ ᱮᱠᱫᱚᱢ ᱤᱧ ᱫᱟᱬᱟ ᱵᱟᱲᱟᱭ ᱠᱟᱱᱟ ᱨᱳᱰ ᱨᱮ᱾ ᱛᱚ ᱛᱮᱦᱮᱧᱚᱜ ᱫᱤᱱ ᱦᱚᱸ ᱥᱟᱯᱷᱟ ᱜᱮᱭᱟ, ᱩᱱᱟᱹᱜ ᱠᱩᱲᱦᱟᱹ ᱦᱚᱸ ᱵᱟᱝ ᱟᱹᱭᱠᱟᱹᱜ ᱠᱟᱱᱟ, ᱧᱩᱛ ᱦᱚᱸ ᱵᱟᱭ ᱧᱩᱛ ᱠᱟᱫᱟᱭ᱾ ᱟᱨ ᱱᱚᱜᱼᱚᱭ ᱛᱚ ᱢᱟᱞ ᱡᱟᱞ ᱠᱚ ᱛᱚᱞ ᱵᱟᱲᱟ ᱟᱠᱟᱫ ᱠᱚ ᱛᱟᱞᱮᱭᱟ, ᱢᱟᱞ ᱡᱟᱞ ᱠᱚ ᱡᱚᱡᱚᱢ ᱠᱟᱱᱟ ᱠᱚ, ᱯᱩᱴᱷᱤ ᱯᱟᱹᱱᱤ ᱠᱚ ᱮᱢᱟ ᱠᱟᱜ ᱠᱚᱣᱟ᱾ ᱟᱨ ᱱᱚᱜᱼᱚᱭ ᱱᱚᱛᱮ ᱨᱮ ᱥᱩᱠᱨᱤ ᱚᱲᱟᱜ ᱢᱮᱱᱟᱜ ᱛᱟᱞᱮᱭᱟ, ᱨᱟᱹᱯᱩᱫ ᱨᱟᱹᱯᱩᱫ᱾ ᱟᱨ ᱟᱞᱮ ᱟᱹᱛᱩ ᱫᱚ ᱱᱚᱜᱼᱚᱭ ᱱᱚᱝᱠᱟ ᱮᱠᱫᱚᱢ ᱧᱮᱞᱚᱜ ᱠᱟᱱᱟ, ᱱᱚᱜᱼᱚᱭ ᱱᱚᱝᱠᱟ᱾ ᱟᱨ ᱱᱚᱛᱮ ᱢᱤᱫᱴᱮᱡ ᱵᱟᱹᱦᱩ ᱠᱩᱲᱤ ᱢᱮᱱᱟᱜ ᱛᱟᱞᱮᱭᱟ, ᱪᱮᱫ ᱠᱚ ᱢᱮᱱᱟ, ᱠᱚᱭᱞᱟᱭ ᱠᱚᱴᱮᱡ ᱛᱟᱞᱮᱭᱟ, ᱥᱮᱛᱟᱜ ᱵᱮᱞᱟ ᱠᱟᱱᱟ᱾ ᱟᱨ ᱱᱚᱜᱼᱚᱭ ᱱᱚᱛᱮ ᱴᱳᱴᱳ ᱠᱚ ᱛᱤᱸᱜᱩ ᱢᱮᱱᱟᱜᱼᱟ, ᱱᱚᱜᱼᱚᱭ ᱱᱚᱣᱟ ᱟᱲᱮ ᱨᱮᱦᱚᱸ ᱢᱤᱫᱴᱮᱡ ᱢᱮᱱᱟᱜᱼᱟ᱾ ᱟᱨ ᱱᱚᱜᱼᱚᱭ ᱱᱚᱛᱮ ᱠᱚ ᱜᱩᱨᱤᱡ ᱥᱟᱯᱷᱟ ᱠᱟᱫᱟ ᱠᱚ, ᱮᱠᱫᱚᱢ ᱡᱷᱟᱠᱟᱥ ᱧᱮᱞᱚᱜ ᱠᱟᱱᱟ᱾ ᱛᱮᱦᱮᱧ ᱫᱚ ᱫᱤᱱ ᱦᱚᱸ ᱡᱟᱹᱱᱤᱡ ᱟᱴᱷᱣᱟᱨ ᱫᱤᱱ ᱠᱟᱱᱛᱮ, ᱛᱚ ᱰᱩᱢᱨᱤᱭᱟ ᱦᱟᱹᱴᱤᱭᱟᱹ ᱦᱚᱸ ᱠᱟᱱᱟ᱾ ᱛᱚ ᱪᱟᱞᱟᱜ ᱟᱵᱚᱱ, ᱚᱠᱟ ᱠᱚᱯᱮ ᱪᱟᱞᱟᱜᱼᱟ, ᱛᱚ ᱞᱟᱹᱭ ᱛᱟᱵᱚᱱ ᱯᱮ ᱠᱚᱢᱮᱱᱴ ᱨᱮ᱾ ᱟᱨ ᱴᱨᱟᱱᱥᱯᱷᱟᱨᱢᱟᱨ ᱱᱚᱜᱼᱚᱭ ᱱᱚᱛᱮ ᱢᱤᱫᱴᱮᱡ ᱢᱮᱱᱟᱜ ᱛᱟᱞᱮᱭᱟ, ᱨᱟᱹᱯᱩᱫ ᱨᱟᱹᱯᱩᱫ ᱧᱮᱞᱚᱜ ᱠᱟᱱ ᱛᱟᱞᱮᱭᱟ, ᱞᱮᱠᱤᱱ ᱵᱷᱳᱞᱴᱮᱡᱽ ᱮᱠᱫᱚᱢ ᱯᱩᱨᱟᱹ ᱦᱟᱭ ᱯᱟᱣᱟᱨ ᱵᱷᱳᱞᱴᱮᱡᱽ ᱮ ᱮᱢᱮᱫ ᱛᱟᱞᱮᱭᱟ᱾ ᱟᱨ ᱢᱤᱫᱴᱮᱡ ᱱᱚᱜᱼᱚᱭ ᱱᱚᱛᱮ ᱨᱮ ᱜᱚᱜᱚ ᱡᱚᱱᱟ ᱦᱚᱲ ᱱᱤᱛᱚᱜ ᱥᱩᱠᱨᱤᱭᱮ ᱚᱨ ᱤᱫᱤᱭᱮᱫᱮ ᱠᱟᱱᱟᱭ, ᱠᱩᱸᱰᱩᱡ ᱠᱩᱸᱰᱩᱡ ᱥᱩᱠᱨᱤ᱾ ᱟᱨ ᱪᱮᱫ ᱠᱚ ᱢᱮᱱᱟ, ᱛᱚ ᱱᱚᱜᱼᱚᱭ ᱱᱤᱛᱚᱜ ᱢᱟᱞ ᱡᱟᱞ ᱠᱚᱞᱮ ᱛᱚᱞ ᱠᱟᱜ ᱠᱚᱣᱟ᱾ ᱟᱞᱮ ᱠᱩᱞᱦᱤ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱛᱚ ᱱᱤᱛ ᱫᱚ ᱥᱮᱛᱟᱜ ᱵᱮᱞᱟ ᱥᱚᱢᱚᱭ ᱠᱟᱱᱟ ᱟᱨ ᱟᱛᱳ ᱨᱮᱢ ᱵᱚᱞᱚᱭᱮᱱᱟ᱾ ᱛᱚ ᱟᱞᱮ ᱟᱛᱳ ᱨᱮᱱᱟᱜ ᱞᱳᱠᱮᱥᱚᱱ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱥᱚᱸᱜᱮ ᱛᱮ ᱢᱤᱫᱴᱮᱱ ᱱᱩᱭ ᱵᱟᱹᱵᱩ ᱠᱚᱲᱟ ᱢᱮᱱᱟᱭᱟ᱾ ᱛᱚ ᱢᱚᱸᱰᱷᱟᱣ ᱠᱟᱱᱟᱞᱤᱧ, ᱟᱛᱳ ᱥᱮᱫ ᱞᱤᱧ ᱪᱟᱞᱟᱜ ᱠᱟᱱᱟ᱾ ᱟᱨ ᱢᱤᱫᱴᱮᱡ ᱠᱚᱲᱟ ᱞᱤᱧ ᱧᱟᱯᱟᱢ ᱮᱭᱟ, ᱠᱩᱞᱤᱭᱮᱭᱟᱞᱤᱧ᱾ ᱛᱚ ᱦᱚᱞᱟᱱᱚᱜ ᱢᱮᱞᱟ ᱛᱟᱦᱮᱸ ᱠᱟᱱᱟ, ᱡᱟᱛᱨᱟ ᱢᱮᱞᱟ, ᱛᱚ ᱪᱮᱫ ᱞᱮᱠᱟ ᱢᱮᱞᱟ ᱵᱟᱲᱟᱭᱮᱱᱟ ᱚᱱᱟ ᱵᱟᱵᱚᱫ ᱛᱮᱞᱤᱧ ᱠᱩᱞᱤᱭᱮᱭᱟᱞᱤᱧ᱾ ᱪᱮᱫ ᱞᱮᱠᱟ ᱢᱮᱞᱟ ᱵᱟᱲᱟᱭᱮᱱᱟ ᱚᱱᱟ ᱵᱟᱵᱚᱫ ᱛᱮᱞᱤᱧ ᱠᱩᱞᱤᱭᱮᱭᱟ᱾ ᱟᱨ ᱪᱮᱫ ᱮ ᱞᱟᱹᱭᱮᱫ ᱛᱟᱵᱚᱱᱟ, ᱫᱮᱞᱟ ᱵᱚᱱ ᱟᱸᱡᱚᱢᱟ ᱩᱱᱤᱭᱟᱜ ᱠᱟᱛᱷᱟ, ᱩᱱᱤᱭᱟᱜ ᱨᱚᱲ ᱪᱮᱫ ᱠᱚᱭ ᱞᱟᱹᱭ ᱥᱚᱫᱚᱨᱮᱫ ᱛᱟᱵᱚᱱᱟ᱾ ᱛᱚ ᱜᱟᱭᱥ, ᱡᱟᱥᱴ ᱱᱚᱜᱼᱚᱭ ᱱᱤᱛᱚᱜ ᱞᱤᱧ ᱦᱮᱡ ᱮᱱᱟ ᱱᱩᱭ ᱵᱟᱹᱵᱩ ᱠᱚᱲᱟ ᱴᱷᱮᱡ, ᱟᱨ ᱦᱚᱞᱟᱱᱚᱜ ᱧᱤᱫᱟᱹ ᱥᱮᱫ ᱪᱟᱞᱟᱣ ᱞᱮᱱᱟ ᱡᱟᱛᱨᱟ ᱢᱮᱞᱟ ᱧᱮᱞ᱾ ᱡᱟᱛᱨᱟ ᱢᱮᱞᱟ ᱧᱮᱞᱮ ᱪᱟᱞᱟᱣ ᱞᱮᱱᱟᱭ ᱟᱨ ᱠᱩᱞᱤᱭᱮᱫᱮ ᱠᱟᱱᱟ ᱵᱚᱱ ᱱᱩᱭ ᱪᱮᱫ ᱠᱚ ᱡᱟᱛᱨᱟ ᱢᱮᱞᱟ ᱨᱮ ᱧᱮᱞ ᱠᱮᱫᱟᱭ ᱧᱤᱫᱟᱹ ᱥᱮᱫ, ᱪᱮᱫ ᱞᱮᱠᱟ ᱟᱸᱜᱟ ᱵᱟᱲᱟᱭᱮᱱᱟᱭ, ᱪᱮᱫ ᱞᱮᱠᱟ ᱦᱩᱭᱱᱟ ᱢᱮᱞᱟ, ᱚᱱᱟ ᱠᱚ ᱵᱟᱵᱚᱫ ᱛᱮ ᱞᱟᱹᱭ ᱵᱚᱱᱟᱭ᱾ ᱛᱚ ᱵᱟᱹᱵᱩ ᱠᱚᱲᱟ, ᱛᱷᱚᱲᱟ ᱜᱟᱱ ᱞᱟᱹᱭ ᱛᱟᱵᱚᱱ ᱢᱮ, ᱪᱮᱫ ᱞᱮᱠᱟ ᱢᱮᱞᱟ ᱵᱟᱲᱟᱭᱮᱱᱟ? ᱢᱮᱞᱟ ᱫᱚ ᱟᱹᱰᱤ ᱵᱟᱲᱤᱭᱟ ᱜᱮ᱾ ᱟᱨ ᱜᱟᱹᱰᱤ ᱠᱚ ᱦᱚᱞᱟᱱᱚᱜ ᱤᱫᱤ ᱞᱮᱫ ᱛᱮ ᱜᱟᱹᱰᱤ ᱠᱚ ᱛᱮᱦᱮᱧᱚᱜ ᱥᱮᱛᱟᱜ ᱵᱮᱞᱟ ᱡᱚᱜ ᱥᱟᱯᱷᱟ ᱵᱟᱲᱟᱭ ᱫᱟᱭ᱾ ᱜᱟᱹᱰᱤ ᱠᱚ ᱱᱚᱜᱼᱚᱭ ᱛᱷᱚᱲᱟ ᱜᱟᱱ ᱫᱷᱩᱲᱤ ᱵᱟᱲᱟ ᱠᱟᱱ ᱛᱟᱭᱟ, ᱚᱱᱟ ᱠᱚ ᱡᱚᱜ ᱥᱟᱯᱷᱟ ᱵᱟᱲᱟ ᱠᱟᱜ ᱠᱟᱱᱟ ᱜᱟᱹᱰᱤ ᱠᱚ᱾ ᱟᱨ ᱜᱟᱹᱰᱤ ᱫᱚ ᱮᱠᱫᱚᱢ ᱱᱟᱣᱟ ᱜᱮᱛᱟᱭᱟ, ᱡᱷᱟᱠᱟᱥ ᱜᱟᱹᱰᱤ ᱠᱟᱱ ᱛᱟᱭᱟ, ᱦᱤᱨᱳ ᱥᱯᱞᱮᱱᱰᱟᱨ ᱯᱞᱟᱥ ᱠᱟᱱ ᱛᱟᱭᱟ, i3s model. ᱛᱚ ᱱᱩᱭ ᱜᱮ ᱞᱟᱹᱭ ᱵᱚᱱᱟ ᱪᱮᱫ ᱞᱮᱠᱟᱭ ᱢᱮᱞᱟ ᱵᱟᱲᱟᱭᱮᱱᱟ᱾ ᱢᱟ ᱛᱚᱵᱮ ᱞᱟᱹᱭ ᱢᱮ, ᱪᱮᱫ ᱞᱮᱠᱟᱢ ᱢᱮᱞᱟᱭᱮᱱᱟ ᱦᱚᱞᱟᱱᱚᱜ ᱧᱤᱫᱟᱹ ᱥᱮ ᱟᱸᱜᱟ ᱠᱚ ᱪᱮᱫ ᱞᱮᱠᱟ ᱟᱸᱜᱟ ᱵᱟᱲᱟ ᱦᱩᱭᱱᱟ? ᱡᱟᱛᱨᱟ ᱪᱮᱫ ᱞᱮᱠᱟᱢ ᱧᱮᱞ ᱠᱮᱫᱟ? ᱡᱟᱛᱨᱟ ᱫᱚ ᱵᱚᱲᱦᱤᱭᱟ ᱜᱮ ᱪᱟᱞᱟᱜ ᱠᱟᱱ ᱛᱟᱦᱮᱱᱟ, ᱟᱫᱚ ᱤᱧ ᱫᱚ ᱜᱤᱛᱤᱡ ᱮᱱᱟ, ᱪᱮᱫᱟᱜ ᱡᱮ ᱰᱤᱭᱩᱴᱤ ᱴᱟᱜ ᱛᱮ ᱪᱟᱞᱟᱜ ᱦᱩᱭᱩᱜ ᱠᱟᱱᱟ ᱛᱚ, ᱚᱱᱟ ᱠᱚᱛᱮ ᱤᱧ ᱦᱮᱡ ᱮᱱᱟ 3 ᱵᱟᱡᱮ ᱞᱮᱠᱟ᱾ ᱟᱫᱷᱟ ᱵᱮᱞᱟᱧ ᱧᱮᱞ ᱠᱮᱫᱟ᱾ ᱟᱫᱚ ᱧᱤᱫᱟᱹ ᱪᱮᱫ ᱞᱮᱠᱟᱢ ᱧᱮᱞ ᱠᱮᱫᱟ? ᱧᱤᱫᱟᱹ ᱪᱤᱞᱤ ᱠᱚ ᱦᱮᱡ ᱠᱟᱱ ᱛᱟᱠᱚ ᱚᱸᱰᱮ? ᱧᱤᱫᱟᱹ ᱩᱱᱠᱩ ᱵᱤᱫᱷᱟᱭᱚᱠ ᱥᱮᱫ ᱢᱟ ᱵᱟᱹᱧ ᱪᱟᱞᱟᱣ ᱵᱟᱲᱟ ᱞᱮᱱᱟ, ᱩᱱᱠᱩ ᱯᱨᱳᱜᱨᱟᱢ ᱵᱟᱞᱟ ᱜᱮ ᱧᱮᱞ ᱠᱮᱫ ᱠᱚᱣᱟ᱾ ᱪᱤᱞᱤ ᱠᱚ ᱜᱟᱭᱚᱠ ᱠᱚ ᱦᱮᱡ ᱠᱟᱱ ᱛᱟᱠᱚ, ᱱᱟᱪᱚᱱᱤᱭᱟᱹ ᱠᱚ ᱦᱮᱡ ᱠᱟᱱ ᱛᱟᱠᱚ? ᱱᱟᱪᱚᱱᱤᱭᱟᱹ ᱠᱚ ᱛᱟᱦᱮᱸ ᱠᱟᱱᱟ, ᱯᱩᱨᱟᱹ ᱦᱟᱞᱠᱟ ᱠᱚ ᱢᱟᱪᱟᱣᱮᱫ ᱠᱟᱱ ᱛᱟᱦᱮᱸᱱᱟ᱾ ᱯᱩᱨᱟᱹ ᱠᱚ ᱮᱢᱟᱣ ᱫᱟ ᱮᱠᱫᱚᱢ ᱥᱟᱹᱨᱤᱭᱟᱹ ᱠᱟᱛᱮ᱾ ᱵᱚᱲᱦᱤᱭᱟ ᱮᱠᱫᱚᱢ ᱵᱷᱤᱲ ᱵᱷᱟᱲᱟᱠᱟ ᱛᱟᱦᱮᱸ ᱠᱟᱱᱟ, ᱜᱟᱹᱰᱤ ᱦᱚᱸ ᱵᱟᱝ ᱩᱰᱩᱝᱚᱜᱼᱟ᱾ ᱯᱩᱨᱟᱹ ᱮᱠᱫᱚᱢ ᱥᱮᱨᱮᱧ ᱠᱚ ᱯᱩᱨᱟᱹ ᱡᱷᱟᱲᱟᱣ ᱠᱟᱛᱮ ᱪᱟᱞᱟᱣ ᱞᱮᱱᱟ ᱥᱮ ᱵᱟᱝ? ᱵᱚᱲᱦᱤᱭᱟ ᱪᱟᱞᱟᱣ ᱮᱱᱟ ᱮᱠᱫᱚᱢ᱾ ᱫᱚᱨᱥᱚᱠ ᱜᱮ ᱯᱩᱨᱟᱹ ᱵᱚᱲᱦᱤᱭᱟ ᱠᱚ ᱛᱟᱦᱮᱸ ᱠᱟᱱᱟ ᱠᱚ ᱮᱠᱫᱚᱢ᱾ ᱟᱨ ᱠᱟᱪᱟᱢ ᱠᱚᱪ ᱨᱮᱭᱟᱲ ᱨᱮ ᱥᱟᱞᱟ ᱩᱫᱽᱜᱟᱹᱨ ᱜᱮ ᱵᱟᱭ ᱟᱹᱭᱠᱟᱹᱜ ᱠᱟᱱ ᱛᱟᱦᱮᱸᱱᱟ᱾ ᱟᱨᱦᱚᱸ ᱛᱮᱦᱮᱧ ᱥᱟᱨᱮᱡ ᱠᱟᱱᱟ ᱞᱟᱥᱴ ᱨᱮᱭᱟᱜ᱾ ᱛᱚ ᱛᱮᱦᱮᱧ ᱦᱚᱸ ᱪᱟᱞᱟᱜ ᱦᱩᱭᱩᱜ ᱜᱮᱭᱟ? ᱛᱮᱦᱮᱧ ᱪᱟᱞᱟᱜ ᱦᱩᱭᱩᱜᱼᱟ᱾ ᱛᱚ ᱛᱮᱦᱮᱧ ᱦᱚᱸ ᱪᱟᱞᱟᱜᱼᱟ ᱱᱩᱭ ᱵᱟᱹᱵᱩ, ᱟᱨ ᱤᱧ ᱦᱚᱸ ᱚᱠᱚᱭ ᱵᱟᱲᱟᱭ ᱛᱮᱦᱮᱧ ᱦᱚᱸᱧ ᱪᱟᱞᱟᱜᱼᱟ ᱥᱮ, ᱥᱚᱢᱚᱭ ᱧᱟᱢ ᱞᱮᱠᱷᱟᱱ ᱤᱧ ᱪᱟᱞᱟᱜ ᱛᱟᱵᱚᱱᱟ᱾ ᱟᱨ ᱚᱸᱰᱮ ᱪᱟᱞᱟᱣ ᱠᱟᱛᱮᱧ ᱩᱫᱩᱜ ᱯᱮᱭᱟ ᱛᱮᱦᱮᱧᱟᱜ ᱢᱮᱞᱟ ᱪᱮᱫ ᱞᱮᱠᱟ ᱛᱟᱦᱮᱱᱟ᱾ ᱟᱨ ᱱᱩᱭ ᱢᱟ ᱱᱚᱝᱠᱟ ᱞᱟᱹᱭᱟᱫ ᱵᱚᱱᱟ, ᱱᱚᱝᱠᱟ ᱢᱮᱞᱟ ᱛᱟᱦᱮᱸ ᱠᱟᱱᱟ᱾ ᱛᱚ ᱛᱮᱦᱮᱧ ᱦᱚᱸ ᱪᱟᱞᱟᱣ ᱦᱩᱭᱩᱜ ᱛᱟᱵᱚᱱᱟ ᱢᱮᱞᱟ ᱨᱮ, ᱟᱨ ᱚᱸᱰᱮᱱᱟᱜ ᱵᱷᱤᱰᱤᱭᱳ ᱠᱞᱤᱯ ᱦᱚᱸᱧ ᱩᱫᱩᱜ ᱯᱮᱭᱟ, ᱪᱮᱫ ᱞᱮᱠᱟ ᱧᱮᱞ ᱦᱩᱭᱩᱜᱼᱟ, ᱪᱮᱫ ᱞᱮᱠᱟ ᱢᱮᱞᱟ ᱞᱟᱜᱟᱣ ᱠᱟᱱᱟ, ᱡᱚᱛᱚᱧ ᱩᱫᱩᱜ ᱯᱮᱭᱟ᱾ ᱛᱚ ᱴᱷᱤᱠ ᱜᱮᱭᱟ ᱜᱟᱭᱥ, ᱪᱟᱞᱟᱜ ᱟᱵᱚᱱ ᱢᱮᱞᱟ ᱧᱮᱞ᱾ ᱚᱸᱰᱮ ᱠᱷᱚᱱ ᱪᱟᱞᱟᱣ ᱠᱟᱛᱮ ᱚᱸᱰᱮᱱᱟᱜ ᱵᱷᱤᱰᱤᱭᱳ ᱠᱞᱤᱯ ᱤᱧ ᱩᱫᱩᱜ ᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ Thanks for watching. ᱟᱜᱟᱨ ᱱᱚᱣᱟ ᱵᱞᱚᱜ ᱵᱷᱤᱰᱤᱭᱳ ᱢᱚᱡᱽ ᱟᱨ ᱱᱟᱯᱟᱭ ᱯᱮ ᱧᱮᱞ ᱠᱮᱫ ᱠᱷᱟᱱ, ᱵᱷᱤᱰᱤᱭᱳ ᱥᱮᱭᱟᱨ ᱛᱟᱵᱩᱱ ᱯᱮ ᱟᱨ ᱵᱮᱞ ᱟᱭᱠᱚᱱ ᱚᱛᱟᱭ ᱛᱟᱵᱩᱱ ᱯᱮ ᱟᱨ ᱪᱮᱱᱮᱞ ᱥᱟᱵᱥᱠᱨᱟᱭᱤᱵ ᱛᱟᱵᱩᱱ ᱯᱮ᱾ ᱢᱟ ᱛᱚᱵᱮ ᱥᱟᱱᱟᱢ ᱠᱩᱜᱤ ᱡᱚᱦᱟᱨ᱾